ᱵᱟᱯᱞᱟ ᱠᱟᱛᱮ ᱵᱟᱠᱚ ᱤᱫᱤ ᱯᱮ ᱟᱠᱚ ᱚᱲᱟᱜ ᱨᱮ᱾ ᱥᱮ ᱪᱮᱫ ᱠᱚᱲᱟ ᱠᱚ? ᱱᱤᱭᱟᱹ ᱜᱮᱛᱚ ᱦᱩᱭᱩᱜ ᱠᱟᱱᱟ ᱱᱮᱛᱟᱨ ᱫᱚ᱾ ᱟᱨᱮ ᱨᱚᱝᱜᱚ ᱨᱚᱝᱜᱚ ᱠᱷᱟᱹᱡᱟᱹᱲᱤ ᱠᱟᱠᱲᱟ ᱡᱟᱝ ᱯᱤᱴᱷᱟᱹ᱾ ᱟᱨᱮ ᱨᱚᱝᱜᱚ ᱨᱚᱝᱜᱚ ᱠᱷᱟᱹᱡᱟᱹᱲᱤ ᱠᱟᱠᱲᱟ ᱡᱟᱝ ᱯᱤᱴᱷᱟᱹ᱾ ᱱᱮᱛᱟᱨ ᱠᱚ ᱠᱩᱲᱤ ᱢᱟᱭᱟ ᱮᱠᱮᱱ ᱪᱚᱯᱚᱡ ᱥᱤᱴᱟᱹ, ᱮᱠᱮᱱ ᱪᱚᱯᱚᱡ ᱥᱤᱴᱟᱹ᱾ ᱡᱟᱦᱟᱸᱭ ᱠᱚᱯᱮ ᱧᱮᱞ ᱠᱚᱣᱟ ᱦᱟᱸᱜ, ᱪᱮᱨᱦᱟ ᱪᱮᱨᱦᱟ ᱠᱩᱲᱤ ᱠᱚ ᱛᱟᱦᱮᱱᱟ, ᱡᱟᱦᱟᱸᱭ ᱠᱚ ᱪᱮᱨᱦᱟ ᱪᱮᱨᱦᱟ ᱠᱟᱹᱴᱤᱡ ᱪᱟᱞᱟᱝ ᱪᱮᱨᱦᱟ ᱧᱚᱜ ᱠᱚ ᱛᱟᱦᱮᱱ ᱠᱷᱟᱱ, ᱩᱱᱠᱩᱣᱟᱜ ᱫᱚ ᱪᱮᱫ ᱞᱮᱠᱟ ᱚᱵᱚᱥᱛᱟ? ᱠᱩᱲᱤ ᱢᱟᱢ ᱧᱮᱞᱚᱜ ᱠᱟᱱ ᱥᱮᱸᱜᱮᱞ ᱟᱝᱜᱽᱨᱟ ᱞᱮᱠᱟ᱾ ᱟᱨᱮ ᱠᱩᱲᱤ ᱢᱟᱢ ᱧᱮᱞᱚᱜ ᱠᱟᱱ ᱥᱮᱸᱜᱮᱞ ᱟᱝᱜᱽᱨᱟ ᱞᱮᱠᱟ, ᱟᱨ ᱪᱟᱞ ᱪᱚᱞᱚᱱ ᱛᱟᱢ ᱫᱚ ᱵᱤᱴᱤ ᱦᱟᱱᱮ ᱜᱟᱹᱭ ᱰᱟᱝᱨᱟ ᱞᱮᱠᱟ᱾ ᱥᱮ ᱪᱮᱫ ᱠᱚᱲᱟ ᱠᱚ? ᱟᱫᱚ ᱫᱮᱞᱟ ᱱᱤᱝᱠᱟ ᱜᱮ ᱠᱟᱹᱴᱤᱡ ᱠᱟᱹᱴᱤᱡ ᱠᱟᱛᱷᱟ ᱛᱮ ᱨᱟᱹᱥᱠᱟᱹ ᱦᱚᱪᱚ ᱯᱮᱭᱟ, ᱦᱮᱸ ᱥᱮ? ᱪᱮᱫᱟᱜ ᱥᱮ ᱟᱫᱚ ᱤᱧ ᱫᱚ ᱤᱧᱟᱹᱜ ᱠᱟᱹᱢᱤ ᱫᱚ ᱱᱤᱭᱟᱹ ᱠᱚᱴᱞᱮ ᱥᱟᱵ ᱠᱟᱛᱮ ᱜᱮ ᱜᱚᱴᱟ ᱫᱤᱥᱚᱢ ᱤᱧ ᱫᱟᱬᱟ ᱵᱟᱲᱟᱭᱟ᱾ ᱤᱧᱟᱹᱜ ᱰᱤᱭᱩᱴᱤ ᱫᱚ ᱱᱤᱭᱟᱹ ᱠᱟᱱ ᱛᱤᱧ ᱜᱮᱭᱟ, ᱦᱳᱭ ᱥᱮ᱾ ᱱᱚᱝᱠᱟ ᱜᱮ ᱟᱞᱮᱭᱟᱜ ᱢᱤᱫᱴᱮᱡ ᱯᱟᱛᱟ ᱦᱩᱭᱩᱜ ᱠᱟᱱ ᱛᱟᱦᱮᱸᱫ ᱪᱟᱹᱛ ᱨᱮ ᱞᱟᱥ ᱨᱮ, ᱢᱤᱫᱴᱮᱡ ᱯᱟᱛᱟ ᱦᱩᱭᱩᱜᱼᱟ᱾ ᱟᱫᱚ ᱚᱸᱰᱮ ᱠᱚ ᱠᱚᱢᱤᱴᱤ ᱨᱮ ᱠᱚᱲᱟ ᱠᱚ ᱢᱤᱛᱟᱹᱧ ᱠᱟᱱᱟ, "ᱦᱮᱸᱫᱟᱭᱟ ᱥᱩᱠᱩ ᱢᱩᱱᱰᱨᱟᱹ, ᱟᱢ ᱭᱟ ᱜᱚᱴᱟ ᱫᱤᱥᱚᱢ ᱨᱮᱱ ᱠᱚᱲᱟ ᱠᱩᱲᱤ ᱠᱚᱢ ᱨᱟᱹᱥᱠᱟᱹ ᱦᱚᱪᱚᱭᱮᱫ ᱠᱚᱣᱟ, ᱛᱤᱦᱤᱧ ᱫᱚ ᱱᱮᱥ ᱫᱚ ᱱᱚᱰᱮᱱᱟᱜ ᱯᱨᱳᱜᱨᱟᱢ ᱨᱮᱫᱚ ᱟᱢ ᱨᱟᱹᱥᱠᱟᱹ ᱦᱚᱪᱚ ᱠᱚᱛᱟ ᱠᱚᱢ᱾" ᱟᱫᱚᱧ ᱢᱮᱱᱫᱟ, ᱠᱚᱢᱤᱴᱤ ᱠᱚᱲᱟ, ᱱᱤᱡᱮᱨ ᱠᱚᱲᱟ ᱠᱟᱱᱟ ᱠᱚ, ᱨᱟᱹᱥᱠᱟᱹ ᱦᱚᱪᱚ ᱦᱩᱭᱩᱜᱼᱟ ᱯᱷᱨᱤ ᱯᱚᱭᱥᱟ ᱛᱮ, ᱦᱳᱭ ᱥᱮ᱾ ᱜᱚᱴᱟ ᱡᱟᱭᱜᱟ ᱢᱟ ᱯᱚᱭᱥᱟᱧ ᱦᱟᱛᱟᱣ ᱜᱮ, ᱟᱹᱛᱩ ᱨᱮᱭᱟᱜ ᱯᱨᱳᱜᱨᱟᱢ ᱫᱚ ᱯᱷᱨᱤ ᱛᱮᱜᱮ ᱠᱚᱨᱟᱣ ᱦᱩᱭᱩᱜᱼᱟ᱾ ᱟᱫᱚ ᱡᱚᱠᱷᱚᱱ ᱦᱟᱸᱜ ᱱᱚᱜᱼᱚᱝᱠᱟ ᱩᱥᱩᱞ ᱯᱤᱸᱰᱟᱹ ᱨᱮᱧ ᱫᱮᱡᱚᱜ ᱠᱟᱱ ᱛᱟᱦᱮᱸᱫ, ᱢᱟᱱᱮ ᱥᱴᱮᱡᱽ ᱨᱮᱧ ᱫᱮᱡᱚᱜ ᱠᱟᱱ ᱛᱟᱦᱮᱸᱫᱼᱟ, ᱟᱫᱚ ᱤᱧ ᱨᱮᱱ ᱦᱟᱲᱟᱢ, ᱜᱚᱲᱚᱢ ᱦᱟᱲᱟᱢ ᱫᱚ ᱪᱤᱠᱟ ᱠᱟᱫᱟ, ᱤᱧᱟᱹᱜ ᱛᱟᱭᱚᱢ ᱛᱟᱭᱚᱢ ᱛᱮᱭ ᱯᱟᱸᱡᱟ ᱟᱹᱜᱩ ᱠᱟᱫᱤᱧᱟ᱾ ᱟᱫᱚ ᱜᱚᱲᱚᱢ ᱦᱟᱲᱟᱢ ᱤᱧ ᱡᱚᱠᱷᱚᱱᱤᱧ ᱠᱚᱭᱚᱜ ᱠᱮᱫᱮᱭᱟ, ᱛᱟᱭᱚᱢ ᱥᱮᱫ ᱤᱧ ᱧᱮᱞ ᱠᱮᱫᱮᱭᱟ, ᱤᱥ, ᱨᱳᱜᱟ ᱦᱟᱲᱟᱢ ᱭᱟᱭ ᱯᱟᱸᱡᱟ ᱟᱹᱜᱩ ᱠᱟᱫᱤᱧ ᱫᱚ᱾ ᱟᱫᱚᱧ ᱠᱩᱞᱤᱭᱮ ᱠᱟᱱᱟ, "ᱦᱮᱸᱫᱟ ᱜᱚᱲᱚᱢ, ᱟᱢ ᱫᱚ ᱱᱤᱭᱟᱹ ᱩᱥᱩᱞ ᱯᱤᱸᱰᱟᱹ ᱨᱮᱫᱚ ᱪᱮᱫ ᱮᱢ ᱪᱤᱠᱟᱹᱭᱮᱫ ᱛᱟᱞᱟᱝᱟ?" ᱢᱮᱱᱫᱟᱭ, "ᱮ ᱜᱚᱲᱚᱢ, ᱪᱮᱫ ᱤᱧ ᱢᱮᱛᱟᱢᱟ ᱭᱟ, ᱟᱢ ᱭᱟ ᱜᱚᱴᱟ ᱫᱤᱥᱚᱢ ᱨᱮᱱᱮᱢ ᱨᱟᱹᱥᱠᱟᱹ ᱦᱚᱪᱚᱭᱮᱫ ᱠᱚᱣᱟ, ᱛᱤᱦᱤᱧ ᱫᱚ ᱱᱚᱰᱮ ᱫᱚ ᱪᱟᱥ ᱤᱧ ᱜᱮ ᱟᱲᱟᱜ ᱟᱹᱧ ᱢᱮ᱾" ᱟᱫᱚᱧ ᱢᱮᱛᱟᱭ ᱠᱟᱱᱟ, "ᱟᱢ ᱫᱚ ᱱᱚᱰᱮ ᱫᱚ ᱪᱮᱫ ᱮᱢ ᱨᱟᱹᱥᱠᱟᱹ ᱦᱚᱪᱚ ᱠᱚᱣᱟ? ᱨᱳᱜᱟ ᱦᱟᱲᱟᱢ ᱠᱟᱱᱮ ᱜᱮ, ᱟᱢ ᱫᱚᱢ ᱨᱟᱹᱥᱠᱟᱹ ᱦᱚᱪᱚ ᱫᱟᱲᱮᱭᱟᱠᱚᱣᱟ?" ᱢᱮᱱᱫᱟᱭ, "ᱮ ᱜᱚᱲᱚᱢ, ᱟᱢ ᱠᱷᱚᱡ ᱫᱚ ᱵᱷᱟᱜᱮ ᱜᱮᱧ ᱨᱟᱹᱥᱠᱟᱹ ᱦᱚᱪᱚ ᱠᱚᱣᱟ᱾" ᱟᱵᱟᱨ ᱤᱧ ᱜᱮ ᱰᱟᱭᱞᱚᱜ ᱟᱹᱧ ᱠᱟᱱᱟ, "ᱤᱧ ᱟᱢ ᱠᱷᱚᱡ ᱵᱮᱥᱤ ᱵᱟᱹᱧ ᱨᱟᱹᱥᱠᱟᱹ ᱦᱚᱪᱚ ᱠᱚᱣᱟ᱾" ᱟᱫᱚᱧ ᱢᱮᱛᱟᱭ ᱠᱟᱱᱟ, "ᱴᱷᱤᱠ ᱜᱮᱭᱟ᱾" ᱤᱧ ᱦᱚᱸ ᱢᱚᱱᱮ ᱫᱚ ᱞᱟᱹᱵᱤᱫ ᱮᱱ ᱛᱤᱧᱟᱹ᱾ ᱟᱫᱚᱧ ᱢᱮᱱᱫᱟ, ᱥᱮᱫᱟᱭ ᱦᱟᱲᱟᱢ ᱠᱟᱱ ᱛᱟᱞᱮᱭᱟᱭ, ᱨᱳᱜᱟ ᱦᱟᱲᱟᱢ, ᱯᱟᱥᱮᱡ ᱤᱧ ᱠᱷᱚᱡ ᱫᱚ ᱵᱷᱟᱜᱮ ᱵᱷᱟᱜᱮ ᱜᱮ ᱨᱟᱹᱥᱠᱟᱹ ᱦᱚᱪᱚ ᱠᱚᱣᱟ ᱦᱟᱸᱜ, ᱞᱟᱸᱫᱟ ᱦᱚᱪᱚ ᱠᱚᱣᱟ᱾ ᱟᱫᱚᱧ ᱢᱮᱛᱟᱭ ᱠᱟᱱᱟ, "ᱢᱟ ᱛᱟᱦᱞᱮ ᱛᱤᱦᱤᱧ ᱱᱚᱰᱮ ᱯᱟᱛᱟ ᱴᱟᱺᱰᱤ ᱨᱮᱫᱚ ᱡᱟᱦᱟᱸ ᱛᱤᱱᱟᱹᱜ ᱠᱚᱲᱟ ᱠᱩᱲᱤ ᱠᱚ ᱦᱮᱡ ᱠᱟᱱᱟ, ᱩᱱᱠᱩ ᱫᱚ ᱥᱮᱨᱮᱧ ᱛᱟᱞᱟᱛᱮ ᱨᱟᱹᱥᱠᱟᱹ ᱦᱚᱪᱚ ᱠᱚᱢᱮ᱾" ᱟᱫᱚᱭ ᱢᱮᱱᱫᱟ, "ᱦᱮᱸ, ᱨᱟᱹᱥᱠᱟᱹ ᱦᱚᱪᱚ ᱠᱚᱣᱟᱹᱧ᱾" ᱟᱫᱚᱧ ᱢᱮᱛᱟᱭ ᱠᱟᱱᱟ, "ᱛᱟᱦᱞᱮ ᱢᱟ ᱯᱟᱛᱟ ᱥᱮᱨᱮᱧ ᱛᱟᱞᱟᱛᱮ ᱨᱟᱹᱥᱠᱟᱹ ᱦᱚᱪᱚ ᱠᱚᱢᱮ᱾" ᱟᱫᱚ ᱦᱟᱸᱜ ᱜᱚᱲᱚᱢ ᱦᱟᱲᱟᱢᱟᱜ ᱢᱤᱫᱴᱮᱡ ᱟᱫᱚᱛ ᱢᱮᱱᱟᱜ ᱛᱟᱭᱟ᱾ ᱢᱤᱫᱴᱮᱡ ᱟᱫᱚᱛ ᱢᱮᱱᱟᱭᱟ, ᱡᱟᱦᱟᱸ ᱨᱮᱜᱮ ᱡᱟᱦᱟᱱᱟᱜ ᱮ ᱦᱤᱲᱤᱧᱟ, ᱡᱟᱦᱟᱸ ᱨᱮᱜᱮ ᱡᱟᱦᱟᱱᱟᱜ ᱮ ᱦᱤᱲᱤᱧᱟ, ᱟᱫᱚ ᱚᱸᱰᱮ ᱫᱚ ᱤᱭᱟᱹ ᱞᱟᱜᱟᱣ ᱠᱟᱛᱮ ᱜᱮ ᱛᱟᱵ ᱠᱮᱫ ᱜᱮ᱾ ᱟᱫᱚ ᱤᱭᱟᱹ ᱡᱤᱱᱤᱥ ᱫᱚ ᱟᱹᱰᱤ ᱠᱷᱟᱨᱟᱯ ᱫᱚ ᱵᱟᱝ ᱠᱟᱱᱟ, ᱵᱷᱟᱹᱜᱤ ᱡᱤᱱᱤᱥ ᱠᱟᱱᱟ, ᱦᱳᱭ ᱥᱮ? ᱟᱫᱚᱧ ᱢᱮᱛᱟᱭ ᱠᱟᱱᱟ, "ᱜᱚᱲᱚᱢ, ᱤᱭᱟᱹ ᱛᱮᱢ ᱛᱟᱵ ᱞᱮᱠᱷᱟᱱ ᱢᱟ ᱪᱟᱹᱴᱠᱤ ᱛᱮᱠᱚ ᱪᱟᱯᱟᱫ ᱢᱮᱭᱟ᱾" ᱟᱫᱚᱧ ᱢᱮᱛᱟᱭ ᱠᱟᱱᱟ, "ᱮ ᱜᱚᱲᱚᱢ, ᱟᱢ ᱠᱷᱟᱹᱞᱤ ᱪᱟᱱᱥ ᱛᱮ ᱤᱢᱟᱹᱧ ᱢᱮ, ᱧᱮᱞ ᱢᱮ ᱡᱩᱫᱤ ᱵᱟᱹᱧ ᱞᱟᱸᱫᱟ ᱦᱚᱪᱚ ᱠᱮᱫ ᱠᱚᱣᱟ ᱛᱟᱦᱞᱮ ᱢᱤᱛᱟᱹᱧᱟ᱾" ᱟᱫᱚᱧ ᱢᱮᱛᱟᱭ ᱠᱟᱱᱟ, "ᱴᱷᱤᱠ ᱜᱮᱭᱟ, ᱛᱟᱦᱞᱮ ᱯᱟᱛᱟ ᱥᱮᱨᱮᱧ ᱛᱮ ᱨᱟᱹᱥᱠᱟᱹ ᱦᱚᱪᱚ ᱠᱚᱢᱮ᱾" ᱟᱫᱚ ᱪᱮᱫ ᱞᱮᱠᱟ ᱩᱱᱤ ᱜᱚᱲᱚᱢ ᱦᱟᱲᱟᱢ ᱨᱳᱜᱟ ᱦᱟᱲᱟᱢᱮ ᱯᱟᱛᱟᱭ ᱥᱮᱨᱮᱧ ᱫᱟ, ᱛᱤᱱᱟᱹᱜ ᱢᱚᱡᱽ ᱯᱟᱛᱟ ᱥᱮᱨᱮᱧ, "ᱵᱩᱨᱩ ᱵᱩᱨᱩ ᱞᱟᱝ ᱫᱟᱬᱟ ᱞᱮᱫᱟ", ᱛᱤᱱᱟᱹᱜ ᱢᱚᱡᱽ ᱥᱮᱨᱮᱧ ᱠᱟᱱᱟ, ᱦᱮᱸ ᱥᱮ? ᱟᱨ ᱩᱱᱤ ᱨᱳᱜᱟ ᱦᱟᱲᱟᱢ ᱫᱚ ᱚᱠᱟ ᱞᱮᱠᱟᱭ ᱥᱮᱨᱮᱧ ᱫᱟ, ᱧᱮᱞ ᱯᱮ᱾ ᱢᱮᱱᱫᱟ, "ᱵᱩᱨᱩ ᱵᱩᱨᱩ ᱞᱟᱝ ᱤᱭᱟᱹ ᱞᱮᱱᱟ᱾" ᱟᱫᱚ ᱚᱸᱰᱮ ᱫᱚᱭ ᱦᱤᱲᱤᱧ ᱫᱟ, ᱚᱱᱟ ᱡᱟᱭᱜᱟ ᱫᱚᱭ ᱦᱤᱲᱤᱧ ᱠᱟᱫᱟ, ᱫᱟᱬᱟ ᱫᱚᱭ ᱦᱤᱲᱤᱧ ᱠᱟᱫᱟ, ᱚᱸᱰᱮ ᱫᱚ ᱤᱭᱟᱹᱭ ᱞᱟᱜᱟᱣᱟᱜ ᱠᱟᱱᱟ᱾ ᱟᱫᱚᱧ ᱢᱮᱛᱟᱭ ᱠᱟᱱᱟ, "ᱮ ᱜᱚᱲᱚᱢ, ᱱᱤᱭᱟᱹ ᱤᱭᱟᱹ ᱠᱚᱫᱚ ᱵᱟᱫ ᱠᱟᱜ ᱛᱟᱞᱟᱝ ᱢᱮ, ᱢᱚᱡᱽ ᱢᱚᱡᱽ ᱥᱮᱨᱮᱧ ᱛᱟᱞᱟᱛᱮ ᱨᱟᱹᱥᱠᱟᱹ ᱦᱚᱪᱚ ᱠᱚᱢᱮ᱾" ᱟᱫᱚ ᱤᱧ ᱨᱮᱱ ᱜᱚᱲᱚᱢ ᱦᱟᱲᱟᱢᱮ ᱢᱮᱱᱫᱟ, "ᱮ ᱜᱚᱲᱚᱢ ᱦᱟᱲᱟᱢ, ᱤᱧ ᱱᱤᱛᱚᱜ ᱫᱚ ᱢᱚᱰᱟᱨᱱ ᱥᱮᱨᱮᱧ ᱛᱟᱞᱟᱛᱮ ᱪᱮᱫ ᱞᱮᱠᱟᱧ ᱨᱟᱹᱥᱠᱟᱹ ᱦᱚᱪᱚ ᱠᱚᱣᱟ?" ᱟᱫᱚ ᱢᱮᱛᱟᱭ ᱠᱟᱱᱟ, "ᱴᱷᱤᱠ ᱜᱮᱭᱟ, ᱢᱚᱰᱟᱨᱱ ᱛᱟᱞᱟ ᱛᱮᱜᱮ ᱨᱟᱹᱥᱠᱟᱹ ᱦᱚᱪᱚ ᱠᱚᱢᱮ᱾" ᱚᱠᱟ ᱞᱮᱠᱟ ᱢᱚᱰᱟᱨᱱ ᱮ ᱥᱮᱨᱮᱧᱮᱫ ᱛᱟᱹᱞᱤᱧᱟ ᱤᱧ ᱨᱮᱱ ᱜᱚᱲᱚᱢ ᱦᱟᱲᱟᱢ, ᱧᱮᱞ ᱯᱮ᱾ ᱢᱮᱱᱫᱟᱭ, "ᱚᱠᱟᱨᱮ ᱢᱮᱱᱟᱢᱟ, ᱪᱤᱠᱟᱹᱛᱮ ᱢᱮᱱᱟᱢᱟ, ᱩᱭᱦᱟᱹᱨᱤᱧ ᱠᱟᱱᱟᱢ ᱥᱮ ᱜᱚᱢ ᱤᱭᱟᱹᱧ ᱠᱟᱱᱟ?" ᱛᱟᱨ ᱢᱟᱱᱮ ᱟᱨᱚᱭ ᱦᱤᱲᱤᱧ ᱠᱟᱫᱟ ᱨᱳᱜᱟ ᱦᱟᱲᱟᱢ ᱫᱚ, ᱵᱩᱡᱷᱟᱹᱣ? ᱟᱫᱚ ᱢᱮᱛᱟᱭ ᱠᱟᱱᱟ, "ᱮ ᱜᱚᱲᱚᱢ, ᱱᱚᱝᱠᱟ ᱫᱚ ᱱᱚᱝᱠᱟ ᱡᱟᱦᱟᱸ ᱛᱤᱱᱟᱹᱜ ᱠᱩᱲᱤ ᱠᱚ ᱫᱩᱲᱩᱵ ᱠᱟᱱᱟ ᱵᱟᱝ, ᱪᱟᱹᱴᱠᱤ ᱛᱮᱠᱚ ᱪᱟᱯᱟᱫ ᱢᱮᱭᱟ᱾" ᱢᱮᱱᱫᱟ, "ᱵᱟᱝ ᱭᱟ, ᱵᱟᱠᱚ ᱪᱟᱯᱟᱫ ᱤᱧᱟ, ᱟᱫᱚᱧ ᱦᱤᱲᱤᱧ ᱠᱟᱫ ᱛᱟᱦᱮᱸᱫ, ᱟᱫᱚ ᱚᱱᱟᱛᱮ ᱤᱭᱟᱹᱭ ᱞᱟᱜᱟᱣ ᱠᱟᱱᱟ᱾" ᱟᱫᱚᱧ ᱢᱮᱛᱟᱭ ᱠᱟᱱᱟ, "ᱢᱟ, ᱡᱷᱟᱹᱯᱩᱨ ᱡᱷᱟᱜ ᱥᱮᱨᱮᱧ ᱛᱟᱞᱟᱛᱮ ᱨᱟᱹᱥᱠᱟᱹ ᱦᱚᱪᱚ ᱠᱚᱢ ᱭᱟ᱾" ᱟᱫᱚ ᱚᱠᱟ ᱞᱮᱠᱟ ᱡᱷᱟᱹᱯᱩᱨ ᱡᱷᱟᱜ ᱥᱮᱨᱮᱧ ᱮ ᱥᱮᱨᱮᱧ ᱫᱟ, ᱧᱮᱞ ᱯᱮ᱾ ᱢᱮᱱᱫᱟᱭ, "ᱨᱚᱲᱟᱞᱟᱝ ᱨᱚᱯᱚᱲᱟᱞᱟᱝ ᱡᱷᱩᱢᱠᱟᱹ ᱞᱟᱝ ᱛᱚᱞᱟ, ᱨᱚᱲᱟᱞᱟᱝ ᱨᱚᱯᱚᱲᱟᱞᱟᱝ ᱡᱷᱩᱢᱠᱟᱹ ᱞᱟᱝ ᱛᱚᱞᱟ, ᱵᱩᱰᱤ ᱨᱮ ᱤᱭᱟᱹ ᱯᱤᱪᱷᱟᱹ ᱡᱷᱩᱢᱩᱨ ᱥᱟᱰᱮ᱾" ᱟᱨᱚᱭ ᱦᱤᱲᱤᱧ ᱠᱟᱫᱟ ᱨᱳᱜᱟ ᱦᱟᱲᱟᱢ ᱠᱟᱱᱮ ᱜᱮ᱾ ᱢᱮᱛᱟᱭ ᱠᱟᱹᱱᱟᱹᱧ, "ᱫᱟᱭᱟ ᱮ ᱨᱳᱜᱟ ᱦᱟᱲᱟᱢ, ᱱᱚᱝᱠᱟ ᱫᱚ ᱟᱢ ᱫᱚ ᱥᱮᱨᱮᱧ ᱫᱚ ᱵᱟᱝ ᱦᱩᱭᱩᱜ ᱛᱟᱢᱟ ᱭᱟ᱾ ᱟᱨᱮ ᱩᱱᱟᱹᱜ ᱢᱚᱡᱽ ᱢᱚᱡᱽ ᱨᱟᱢ ᱢᱟᱱᱰᱤ ᱥᱮᱨᱮᱧ ᱠᱟᱫ ᱫᱚᱭᱟ, ᱨᱟᱢ ᱢᱟᱱᱰᱤᱭᱟᱜ ᱥᱮᱨᱮᱧ ᱢᱮ᱾" ᱢᱮᱱᱫᱟ, "ᱮ ᱜᱚᱲᱚᱢ, ᱨᱟᱢ ᱢᱟᱱᱰᱤᱭᱟᱜ ᱥᱮᱨᱮᱧ ᱫᱚᱭᱟᱧ ᱥᱮᱨᱮᱧ ᱫᱟᱲᱮᱭᱟᱜ ᱜᱮᱭᱟ, ᱦᱳᱭ᱾ ᱟᱫᱚ ᱚᱱᱟ ᱨᱟᱢ ᱢᱟᱱᱰᱤ ᱵᱟᱭ ᱞᱟᱹᱭᱟ, 'ᱦᱤᱡᱩᱜ ᱢᱮ, ᱦᱤᱡᱩᱜ ᱢᱮ'?" ᱟᱫᱚ ᱚᱸᱰᱮ ᱫᱚ ᱤᱧᱟᱹᱜ 'ᱦᱤᱡᱩᱜ ᱢᱮ' ᱫᱚ ᱵᱟᱝ ᱛᱩᱫᱩᱜ ᱠᱟᱱᱟ, 'ᱤᱪ ᱢᱮ, ᱤᱪ ᱢᱮ' ᱛᱩᱫᱩᱜ ᱠᱟᱱ ᱛᱤᱧᱟᱹ᱾ ᱟᱫᱚᱧ ᱢᱮᱛᱟᱭ ᱠᱟᱱᱟ, "ᱟᱪᱪᱷᱟ, ᱴᱷᱤᱠ ᱜᱮᱭᱟ ᱵᱟᱵᱟ, ᱟᱢ ᱡᱟᱦᱟᱸ ᱞᱮᱠᱟ ᱠᱟᱛᱮ ᱞᱟᱸᱫᱟ ᱨᱮᱭᱟᱜ ᱠᱟᱹᱢᱤ ᱠᱟᱱ ᱛᱟᱢᱟ, ᱞᱟᱸᱫᱟ ᱦᱚᱪᱚ ᱠᱚᱢᱮ᱾" ᱟᱫᱚ ᱨᱟᱢ ᱢᱟᱱᱰᱤᱭᱟᱜ ᱚᱠᱟ ᱞᱮᱠᱟᱭ ᱥᱮᱨᱮᱧ ᱫᱟ ᱧᱮᱞ ᱯᱮ᱾ "ᱟᱢᱟᱜ ᱤᱡ ᱧᱮᱞᱛᱮ ᱤᱧ ᱢᱟᱧ ᱯᱷᱤᱫᱟᱭᱮᱱ, ᱤᱧ ᱢᱟᱧ ᱯᱷᱤᱫᱟᱭᱮᱱ, ᱟᱢᱟᱜ ᱚᱱᱟ ᱯᱟᱛᱞᱟ ᱤᱡ ᱫᱚ ᱪᱤᱠᱟᱹᱛᱮ ᱠᱮᱴᱮᱡ ᱮᱱ, ᱪᱤᱠᱟᱹᱛᱮ ᱠᱮᱴᱮᱡ ᱮᱱ᱾ ᱦᱮ ᱥᱟᱸᱜᱟᱛ ᱤᱡᱤ ᱢᱮᱥᱮ, ᱤᱡᱤ ᱢᱮᱥᱮ, ᱤᱡᱤ ᱢᱮᱥᱮ, ᱥᱟᱸᱜᱟᱛ ᱪᱷᱟᱢᱰᱟ ᱞᱟᱛᱟᱨ ᱨᱮ᱾ ᱟᱫᱚᱭ ᱢᱮᱛᱟᱭ ᱠᱟᱱᱟ, ᱦᱮᱸᱫᱟ ᱨᱳᱜᱟ ᱦᱟᱲᱟᱢ, ᱱᱚᱰᱮ ᱪᱷᱟᱢᱰᱟ ᱞᱟᱛᱟᱨ ᱨᱮᱵᱮᱱ ᱤᱡ ᱠᱷᱟᱡ ᱫᱚ ᱵᱟᱠᱚ ᱧᱮᱞ ᱵᱤᱱᱟ? ᱢᱮᱱᱫᱟᱭ, ᱵᱟᱝ, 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 ᱵᱟᱲᱜᱮ ᱞᱟᱛᱟᱨ ᱨᱮ᱾ ᱟᱫᱚ ᱫᱮᱞᱟ ᱱᱚᱝᱠᱟ ᱠᱟᱹᱴᱤᱡ ᱠᱟᱹᱴᱤᱡ ᱠᱟᱛᱷᱟ ᱛᱮᱜᱮ ᱵᱚᱱ ᱨᱟᱹᱥᱠᱟᱹ ᱞᱮᱱ ᱜᱮ, ᱦᱮᱸ ᱥᱮ? ᱟᱫᱚ ᱱᱤᱛ ᱦᱟᱸᱜ ᱟᱯᱮ ᱠᱚ ᱛᱟᱞᱟᱛᱮ ᱥᱩᱫᱩᱜ ᱟᱹᱜᱩᱭᱮ ᱠᱷᱟᱡ, ᱥᱩᱫᱩᱜ᱾